ᱮ ᱥᱟᱸᱜᱟᱛ, ᱮ ᱥᱟᱸᱜᱟᱛ, ᱟᱢ ᱴᱷᱮᱱ ᱜᱤᱧ ᱥᱮᱱᱚᱜ ᱠᱟᱱ ᱛᱟᱦᱮᱸᱜᱼᱟ, ᱦᱚᱨ ᱨᱤᱧ ᱧᱟᱢ ᱠᱮᱫ ᱢᱮᱭᱟ, ᱟᱹᱰᱤ ᱱᱟᱯᱟᱭᱤᱧ ᱵᱩᱡᱷᱟᱹᱣ ᱠᱮᱜᱼᱟ᱾ ᱤᱧ ᱴᱷᱮᱱ? ᱦᱳᱭ᱾ ᱤᱧ ᱴᱷᱮᱱ ᱫᱚ ᱪᱮᱫ ᱠᱷᱟᱹᱛᱤᱨ ᱥᱟᱸᱜᱟᱛ? ᱟᱫᱚ ᱥᱟᱱᱟᱧ ᱠᱟᱱ ᱫᱚ᱾ ᱥᱟᱱᱟᱭᱮᱫ ᱢᱮᱭᱟ? ᱪᱮᱫ ᱠᱚ ᱥᱟᱱᱟᱭᱮᱫ ᱢᱮᱭᱟ? ᱮ ᱥᱟᱸᱜᱟᱛ, ᱨᱚᱯᱚᱲᱚᱜ ᱥᱟᱱᱟᱧ ᱠᱟᱱᱟ᱾ ᱚᱦᱚ, ᱨᱚᱯᱚᱲᱚᱜ ᱥᱟᱱᱟᱭᱮᱫ ᱢᱮᱭᱟ᱾ ᱦᱳᱭ᱾ ᱪᱮᱫ ᱠᱟᱛᱷᱟ ᱞᱟᱹᱭ ᱢᱮ? ᱨᱚᱯᱚᱲᱚᱜ ᱥᱟᱱᱟᱧ ᱠᱟᱱᱟ, ᱦᱮᱸ᱾ ᱠᱟᱛᱷᱟ ᱫᱚ ᱦᱩᱭᱩᱜ ᱠᱟᱱᱟ, ᱪᱮᱫ ᱤᱧ ᱞᱟᱹᱭᱟ? ᱪᱮᱫ? ᱥᱤᱧ ᱪᱟᱸᱫᱚ ᱞᱮᱠᱟ ᱴᱤᱠᱞᱤ ᱛᱟᱢ᱾ ᱥᱟᱹᱨᱤ? ᱫᱚᱨᱭᱟ ᱫᱟᱜ ᱞᱮᱠᱟ ᱢᱮᱫ ᱛᱟᱢ᱾ ᱥᱟᱹᱨᱤ ᱜᱮ? ᱠᱩᱱᱟᱹᱢᱤ ᱧᱩᱛᱟᱹᱛ ᱞᱮᱠᱟ ᱠᱟᱡᱚᱞ ᱛᱟᱢ᱾ ᱦᱟᱯᱮ, ᱦᱟᱯᱮ, ᱛᱟᱦᱮᱱ ᱢᱮ, ᱤᱱᱟᱹᱜ ᱜᱮ ᱞᱟᱹᱭ ᱢᱮ᱾ ᱢᱮᱫ ᱫᱟᱜ ᱠᱚ ᱯᱮᱬᱮ ᱯᱮᱬᱮ ᱩᱛᱟᱹᱨᱮᱱ ᱛᱤᱧᱟ᱾ ᱯᱮᱬᱮ ᱯᱮᱬᱮ ᱩᱛᱟᱹᱨᱚᱜ ᱠᱟᱱ ᱛᱟᱢᱟ᱾ ᱵᱟᱹᱭᱦᱟᱹᱲ ᱟᱲᱮ ᱞᱮᱠᱟ ᱞᱩᱴᱤ ᱛᱟᱢ᱾ ᱯᱩᱨᱟᱹ ᱥᱟᱹᱨᱤ᱾ ᱟᱨ ᱯᱚᱛᱟᱣ ᱵᱷᱤᱛ ᱞᱮᱠᱟ ᱡᱚᱦᱟ ᱛᱟᱢ᱾ ᱦᱟᱯᱮ ᱱᱟ᱾ ᱚᱱᱟ ᱡᱚᱦᱟ ᱨᱮ ᱱᱟᱥᱮᱱᱟᱜ ᱪᱚᱜ ᱥᱟᱱᱟᱧ ᱠᱟᱱᱟ᱾ ᱪᱮᱫ ᱠᱚᱢ ᱞᱟᱹᱭᱮᱜᱼᱟ ᱱᱚᱣᱟ ᱫᱚ? ᱦᱮᱸ? ᱪᱮᱫ ᱮᱢ ᱞᱟᱹᱭᱮᱜᱼᱟ ᱱᱚᱣᱟ ᱫᱚ? ᱪᱮᱫ ᱤᱧ ᱞᱟᱹᱭᱮᱜᱼᱟ? ᱦᱳᱭ? ᱨᱮᱵᱮᱱ ᱠᱚᱜ ᱢᱮ ᱟᱹᱛᱩ ᱥᱟᱸᱜᱟᱛ᱾ ᱤᱧ ᱠᱚ ᱵᱟᱹᱧ ᱨᱮᱵᱮᱱᱟ᱾ ᱵᱟᱢ ᱨᱮᱵᱮᱱᱟ? ᱵᱟᱝᱟ᱾ ᱨᱮᱵᱮᱱ ᱠᱚᱜ ᱢᱮᱥᱮ᱾ ᱵᱟᱝᱟᱧ ᱞᱟᱹᱭᱟᱫ ᱢᱮᱥᱮ᱾ ᱵᱟᱭ ᱨᱮᱵᱮᱱ ᱠᱟᱱᱟᱭ, ᱡᱚᱵᱚᱨᱫᱚᱥ ᱨᱮᱦᱚᱸᱧ ᱪᱚᱜ ᱩᱛᱟᱹᱨᱮᱭᱟ, ᱥᱟᱸᱜᱟᱛ ᱠᱟᱱᱟᱭ, ᱵᱟᱭ ᱪᱤᱠᱟᱹᱧ᱾ ᱦᱟᱯᱮᱧ ᱨᱮᱰᱤ ᱵᱟᱲᱟ ᱞᱮᱱ ᱜᱮ᱾ No, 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 no. ᱤᱭᱟ, ᱪᱚᱯᱮ, ᱟᱢ ᱫᱚ ᱪᱮᱫᱟᱜ ᱫᱟᱨᱮᱢ ᱦᱟᱹᱲᱩᱵ ᱵᱟᱲᱟᱭᱮᱜᱼᱟ? ᱦᱮᱸ? ᱪᱮᱫ ᱫᱟᱨᱮᱢ ᱦᱟᱹᱲᱩᱵᱮᱜᱼᱟ? ᱫᱟᱨᱮ ᱠᱚ? ᱭᱟ, ᱴᱩᱠᱞᱩ ᱵᱟ᱾ ᱦᱳᱭ᱾ ᱭᱟ, ᱴᱩᱠᱞᱩ, ᱪᱮᱫ ᱮᱢ ᱞᱟᱹᱭᱮᱜᱼᱟ? ᱟᱢ ᱫᱚ ᱪᱮᱫ ᱤᱧ ᱢᱮᱛᱟᱢᱟ, ᱴᱷᱤᱠ ᱚᱠᱛᱚ ᱨᱮᱜᱮᱢ ᱥᱮᱴᱮᱨ ᱮᱱᱟ, ᱟᱢ ᱫᱚ ᱰᱤᱥᱴᱟᱵ ᱪᱮᱛᱟᱱ ᱰᱤᱥᱴᱟᱵ ᱤᱧ ᱠᱟᱱᱟ᱾ ᱵᱟᱯ ᱨᱮ, ᱭᱟ, ᱥᱟᱸᱜᱟᱛ ᱠᱩᱲᱤ ᱠᱟᱱᱟ ᱱᱩᱭ ᱫᱚ᱾ ᱵᱩᱡᱷᱟᱹᱣ ᱠᱮᱜᱼᱟᱢ? ᱭᱟ, ᱥᱟᱸᱜᱟᱛ ᱢᱟ, ᱟᱸᱡᱚᱢ ᱢᱮ, ᱥᱟᱸᱜᱟᱛ ᱫᱚ, ᱟᱸᱡᱚᱢ, ᱦᱮᱸ, ᱥᱟᱸᱜᱟᱛ ᱫᱚ ᱤᱧᱤᱡ ᱥᱟᱸᱜᱟᱛ᱾ ᱤᱧ ᱢᱤᱫᱴᱟᱝ ᱠᱟᱛᱷᱟ ᱞᱟᱹᱭᱟᱢ ᱠᱟᱱᱟ, ᱟᱸᱡᱚᱢ ᱢᱮ᱾ ᱡᱚ ᱵᱤᱞᱤᱢ ᱡᱚᱢ ᱠᱷᱟᱱ ᱠᱷᱟᱵᱚᱲ ᱟᱛᱮᱱ ᱡᱚᱢ ᱢᱮ᱾ ᱟᱪᱪᱷᱟ᱾ ᱦᱮᱸ ᱥᱮ? ᱦᱮᱸ᱾ ᱡᱚ ᱵᱤᱞᱤᱢ ᱡᱚᱢ ᱠᱷᱟᱱ ᱠᱷᱟᱵᱚᱲ ᱟᱛᱮᱱ ᱡᱚᱢ ᱢᱮ, ᱦᱮᱸ᱾ ᱟᱨ ᱠᱩᱲᱤᱢ ᱵᱟᱯᱞᱟᱜ ᱠᱷᱟᱱ ᱫᱚ ᱨᱟᱵᱟᱝ ᱫᱤᱱ ᱵᱟᱯᱞᱟᱜ ᱢᱮ᱾ ᱦᱮᱸ᱾ ᱭᱟ, ᱚᱞᱚᱜ ᱯᱟᱲᱦᱟᱣ ᱠᱚᱲᱟ ᱠᱟᱱᱟᱢ, ᱪᱟᱹᱠᱨᱤ ᱵᱟᱹᱠᱨᱤ ᱢᱮ᱾ ᱦᱮᱸ᱾ ᱵᱟᱠᱷᱟᱱ ᱪᱟᱥ ᱟᱛᱮᱱ ᱡᱚᱢ ᱢᱮ᱾ ᱟᱪᱪᱷᱟ᱾ ᱱᱚᱣᱟ ᱨᱚᱦᱚᱲ ᱫᱟᱨᱮ ᱦᱟᱹᱲᱩᱵ ᱟᱛᱮᱱ ᱪᱮᱫ ᱞᱟᱵᱷ ᱮᱢ ᱧᱟᱢᱟ? ᱵᱟᱠᱚᱢ ᱠᱚᱢᱮᱱᱴ ᱜᱚᱫᱤᱧ ᱠᱟᱱᱟ᱾ ᱥᱟᱵ ᱢᱮ, ᱥᱟᱵ ᱢᱮ, ᱥᱟᱵ ᱢᱮ᱾ ᱠᱚᱢᱮᱱᱴ ᱜᱚᱫᱤᱧ ᱠᱟᱱᱟᱢ ᱵᱟ᱾ ᱦᱮᱸ? ᱭᱟ, ᱤᱧ ᱦᱚᱸ ᱥᱟᱸᱜᱟᱛ ᱠᱩᱲᱤ ᱠᱟᱱᱟᱭ ᱛᱤᱧ᱾ ᱟᱢ ᱦᱚᱸ ᱵᱟ? ᱦᱮᱸ᱾ ᱪᱮᱫ ᱞᱮᱠᱟᱢ ᱵᱩᱡᱷᱟᱹᱣᱤᱧ ᱠᱟᱱᱟ? ᱤᱧᱤᱡ ᱥᱟᱸᱜᱟᱛ ᱠᱟᱱᱟᱭ ᱯᱩᱭᱞᱩ ᱫᱚ᱾ ᱦᱮᱸ᱾ ᱟᱢᱤᱡ ᱫᱚ ᱛᱟᱭᱚᱢ ᱛᱮ ᱥᱟᱸᱜᱟᱛ ᱠᱟᱱᱟᱭ, ᱚᱱᱟ ᱠᱷᱟᱹᱛᱤᱨ ᱤᱧ ᱢᱟᱲᱟᱝ ᱤᱧ ᱠᱟᱛᱷᱟ᱾ ᱟᱢ ᱫᱚ ᱛᱟᱦᱮᱸ ᱠᱚᱜ ᱢᱮ᱾ ᱪᱮᱫ ᱪᱤᱠᱟᱹ ᱱᱚᱝᱠᱟ ᱵᱟᱝ ᱜᱟᱱᱚᱜᱼᱟ? ᱵᱩᱡᱷᱟᱹᱣ? ᱥᱟᱸᱜᱟᱛ, ᱚᱱᱟ ᱴᱷᱤᱠ ᱚᱠᱛᱚ ᱨᱮ ᱡᱩᱫᱤ ᱵᱟᱢ ᱢᱟᱹᱪᱷᱤᱢ ᱠᱮᱭᱟ ᱥᱮ, ᱯᱩᱨᱟᱹᱧ ᱦᱟᱹᱲᱩᱵ ᱩᱛᱟᱹᱨ ᱠᱮᱢᱟ᱾ ᱤᱧᱟᱹᱜ ᱥᱟᱹᱨᱤ? ᱠᱚᱞᱡᱟ ᱛᱤᱧ ᱟᱹᱰᱤ ᱥᱚᱠᱛᱚ ᱡᱚᱞᱟᱜᱼᱟ ᱡᱮ ᱫᱮᱠ ᱥᱟᱸᱜᱟᱛ᱾ ᱡᱚᱞᱟᱜ ᱛᱟᱢᱟ? ᱦᱮᱸ᱾ ᱦᱮᱸ? ᱦᱮᱸ᱾ ᱟᱢ ᱦᱚᱸ ᱨᱚᱯᱚᱲ ᱥᱟᱱᱟᱭᱮᱫ ᱢᱮᱭᱟ? ᱦᱮᱸ᱾ ᱟᱸᱡᱚᱢ᱾ ᱟᱢ ᱠᱷᱟᱹᱛᱤᱨ ᱱᱚᱣᱟ ᱫᱚ ᱦᱩᱭᱮᱱᱟ᱾ ᱥᱟᱸᱜᱟᱛ ᱛᱮ ᱛᱚ? ᱟᱢ ᱠᱷᱟᱹᱛᱤᱨ ᱱᱚᱣᱟ ᱫᱚ᱾ ᱪᱷᱟᱱ ᱮᱱᱟᱭ᱾ ᱪᱷᱟᱱ ᱮᱱᱟᱭ᱾ ᱵᱩᱡᱷᱟᱹᱣ? ᱤᱧ ᱫᱚ ᱵᱟᱞᱟᱝ ᱵᱟᱹᱜᱤᱭᱟ᱾ ᱢᱟᱥᱮ᱾ ᱛᱮᱦᱮᱧᱮᱢ ᱰᱤᱥᱴᱟᱵ ᱠᱤᱫᱤᱧᱟ, ᱴᱷᱤᱠ ᱜᱮᱭᱟ, ᱜᱟᱯᱟ ᱡᱩᱫᱤ ᱱᱚᱝᱠᱟᱢ ᱰᱤᱥᱴᱟᱵ ᱤᱧᱟ, ᱦᱮᱸ᱾ ᱵᱟᱞᱟᱝ ᱵᱟᱹᱜᱤᱭᱟ᱾ ᱪᱮᱫ ᱪᱤᱠᱟᱹᱭᱮᱱᱟ ᱥᱟᱸᱜᱟᱛ? ᱦᱮᱸ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ ᱵᱟ? ᱟᱨ ᱱᱚᱰᱮ ᱫᱚ ᱪᱮᱫ ᱠᱷᱟᱹᱛᱤᱨᱮᱢ ᱦᱮᱡ ᱟᱠᱟᱱᱟ? ᱮ ᱥᱟᱸᱜᱟᱛ᱾ ᱪᱮᱫ? ᱱᱚᱣᱟ ᱵᱚᱭᱚᱥ, ᱦᱮᱸ᱾ ᱟᱨ ᱱᱚᱣᱟ ᱚᱠᱛᱚ, ᱦᱮᱸ᱾ ᱱᱚᱣᱟ ᱫᱚ ᱫᱩᱞᱟᱹᱲ ᱵᱟᱠᱷᱨᱟ ᱠᱟᱱᱟ᱾ ᱱᱚᱣᱟ ᱚᱠᱛᱚ ᱦᱚᱸ ᱫᱩᱞᱟᱹᱲ ᱵᱟᱠᱷᱨᱟ, ᱱᱚᱣᱟ ᱵᱚᱭᱚᱥ ᱦᱚᱸ ᱫᱩᱞᱟᱹᱲ ᱵᱟᱠᱷᱨᱟ᱾ ᱚᱱᱟ ᱠᱷᱟᱹᱛᱤᱨ ᱪᱮᱫ ᱤᱧ ᱞᱟᱹᱭᱮᱜᱼᱟ, ᱦᱮᱸ? ᱪᱮᱫ? ᱠᱟᱹᱴᱤᱡ ᱞᱟᱝ ᱥᱟᱯᱟᱝ ᱥᱩᱯᱩᱝ ᱟᱹᱜᱩᱭᱟ᱾ ᱥᱟᱯᱟᱝ ᱥᱩᱯᱩᱝ? ᱵᱟᱡᱟᱨ ᱥᱮᱱ ᱪᱟᱞᱟᱣ ᱠᱟᱛᱮ᱾ ᱚ, ᱥᱚᱯᱤᱝ᱾ ᱦᱳᱭ, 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 ᱦᱳᱭ᱾ ᱵᱟᱝᱟ ᱥᱟᱸᱜᱟᱛ, ᱤᱧ ᱫᱚ ᱚᱠᱛᱚ ᱵᱟᱹᱱᱩᱜ ᱛᱤᱧᱟ᱾ ᱚᱱᱠᱟᱢ ᱞᱟᱹᱭ ᱠᱷᱟᱱ ᱟᱹᱰᱤ ᱢᱩᱥᱠᱤᱞᱤᱧ ᱵᱩᱡᱷᱟᱹᱣᱟ᱾ ᱚᱠᱛᱚ ᱚᱰᱚᱠ ᱛᱮ ᱦᱩᱭᱩᱜᱼᱟ᱾ ᱱᱚᱣᱟ ᱵᱮᱲᱟ ᱨᱮᱫᱚ ᱩᱰᱩᱠ ᱦᱩᱭᱩᱜ ᱜᱮᱭᱟ ᱥᱟᱸᱜᱟᱛ᱾ ᱮ ᱥᱟᱸᱜᱟᱛ, ᱦᱮᱸ᱾ ᱟᱨ ᱢᱤᱫ ᱫᱤᱱ ᱛᱤᱥᱚᱜ, ᱛᱮᱦᱮᱧ ᱫᱚ ᱚᱠᱛᱚ ᱵᱟᱹᱱᱩᱜ ᱛᱤᱧᱟ᱾ ᱵᱩᱡᱷᱟᱹᱣ ᱠᱮᱜ ᱟᱢ ᱥᱟᱸᱜᱟᱛ? ᱦᱮᱸ᱾ ᱚᱠᱛᱚ ᱫᱚ ᱚᱠᱚᱭᱟᱜ ᱦᱚᱸ ᱵᱟᱹᱱᱩᱜᱼᱟ ᱱᱚᱣᱟ ᱫᱷᱟᱹᱨᱛᱤ ᱯᱩᱨᱤ ᱨᱮ᱾ ᱦᱟᱹᱛᱤᱭᱟᱜ ᱦᱚᱸ ᱚᱠᱛᱚ ᱵᱟᱹᱱᱩᱜᱼᱟ, ᱮᱱᱛᱮ ᱨᱮᱦᱚᱸ ᱴᱚᱞᱟ ᱛᱮᱠᱚ ᱦᱤᱡᱩᱜ ᱠᱟᱱᱟ ᱥᱮ ᱵᱟᱝᱟ? ᱦᱮᱸ? ᱞᱟᱡ ᱡᱟᱞᱟᱛᱮ, ᱚᱱᱠᱟ ᱜᱮ ᱫᱩᱞᱟᱹᱲ ᱡᱟᱞᱟᱛᱮ ᱟᱞᱟᱝ ᱦᱚᱸ ᱥᱚᱯᱤᱝ ᱠᱟᱛᱮ ᱥᱮᱱ ᱦᱩᱭ ᱟᱞᱟᱝᱟ᱾ ᱥᱤᱢ, ᱢᱮᱨᱚᱢ, ᱥᱩᱠᱨᱤᱭᱟᱜ ᱦᱚᱸ ᱚᱠᱛᱚ ᱵᱟᱹᱱᱩᱜᱼᱟ, ᱮᱱᱛᱮ ᱨᱮᱦᱚᱸ ᱟᱠᱚᱨᱮᱱ ᱜᱤᱫᱽᱨᱟᱹ ᱯᱤᱫᱽᱨᱟᱹ ᱠᱚ ᱡᱟᱱᱟᱢ ᱠᱟᱛᱮ ᱥᱚᱝᱥᱟᱨ ᱠᱚ ᱵᱚᱲᱦᱟᱭᱮᱜᱼᱟ ᱥᱮ ᱵᱟᱝᱟ? ᱱᱤᱦᱟᱹᱛᱤ᱾ ᱚᱱᱟ ᱠᱷᱟᱹᱛᱤᱨ ᱚᱠᱛᱚ ᱫᱚ ᱩᱰᱩᱠ ᱛᱮ ᱦᱩᱭᱩᱜᱼᱟ᱾ ᱫᱮᱞᱟ, ᱫᱮᱞᱟ ᱥᱟᱸᱜᱟᱛ, ᱫᱮᱞᱟ, ᱮ ᱫᱮᱞᱟ᱾ ᱭᱟ, ᱟᱢ ᱫᱚ ᱪᱮᱫ ᱮᱢ ᱪᱤᱠᱟᱹᱭᱟ ᱱᱚᱰᱮ ᱫᱚ? ᱟᱢ ᱫᱚ ᱚᱠᱟᱛᱮᱢ ᱦᱮᱡ ᱟᱠᱟᱱᱟ? ᱟᱨᱦᱚᱸᱢ ᱥᱮᱴᱮᱨ ᱮᱱᱟ᱾ ᱭᱟ, ᱥᱟᱸᱜᱟᱛ ᱠᱷᱟᱱ ᱫᱚ ᱩᱠᱩ ᱩᱠᱩ ᱛᱮ ᱦᱤᱡᱩᱜ ᱜᱮ ᱧᱟᱯᱟᱢᱚᱜ᱾ ᱟᱡ ᱜᱮ ᱢᱟᱲᱟᱝ ᱟᱠᱟᱱ ᱫᱚ ᱮᱸᱜᱟᱛᱮ ᱱᱩᱭ ᱢᱟ᱾ ᱴᱷᱤᱠ ᱜᱮᱢ ᱫᱷᱚᱨᱟ ᱧᱟᱢ ᱦᱚᱪᱚ ᱞᱟᱝᱟ, ᱱᱚᱰᱮ ᱦᱟᱸᱜ ᱠᱚ ᱚᱫᱷᱟᱣ ᱞᱟᱝᱟ, ᱵᱩᱡᱷᱟᱹᱣ ᱠᱮᱜᱼᱟᱢ? ᱪᱮᱫ ᱤᱧ ᱢᱮᱛᱟ ᱵᱤᱱᱟ ᱟᱹᱵᱤᱱ ᱫᱚ ᱢᱟᱥᱮ? ᱚᱠᱟᱛᱮᱢ ᱜᱚᱲᱮ ᱠᱟᱱ ᱛᱟᱦᱮᱸ ᱡᱚᱜ? Shopping, shopping. Shopping? ᱦᱳᱭ᱾ ᱭᱟ, ᱤᱧ ᱢᱟᱲᱟᱝ ᱨᱮ ᱟᱢ ᱥᱚᱯᱤᱝ? ᱧᱮᱞ ᱢᱮ᱾ ᱵᱷᱟᱶᱟᱨ ᱠᱷᱟᱹᱞᱤ ᱵᱟᱦᱟ ᱵᱟᱦᱟ ᱜᱮ ᱩᱰᱟᱹᱜᱼᱟᱭ᱾ ᱟᱪᱪᱷᱟ᱾ ᱟᱨᱦᱚᱸ ᱩᱰᱟᱹᱣ ᱨᱩᱣᱟᱹᱲᱚᱜᱼᱟ᱾ ᱦᱮᱸ᱾ ᱚᱱᱠᱟ ᱜᱮ ᱰᱟᱺᱜᱩᱣᱟᱹ ᱠᱩᱲᱤ ᱢᱚᱱᱮ ᱫᱚ ᱜᱚᱴᱟ ᱯᱟᱲᱟ ᱜᱮ, ᱦᱮᱸ ᱥᱮ? ᱴᱷᱤᱠ ᱡᱟᱭᱜᱟ ᱨᱮᱜᱮ ᱟᱨᱦᱚᱸᱭ ᱵᱟᱹᱜᱤᱭᱟᱢᱟ᱾ ᱥᱟᱲᱟ, ᱠᱷᱟᱹᱞᱤ ᱦᱟᱱᱟ ᱱᱟᱣᱟ ᱞᱟᱹᱭ ᱠᱟᱛᱮ ᱮᱢ ᱵᱚᱛᱚᱨ ᱦᱚᱪᱚᱧ ᱠᱟᱱᱟ, ᱟᱫᱚ ᱦᱟᱸᱜ ᱱᱚᱰᱮ ᱠᱷᱚᱱᱤᱧ ᱥᱟᱦᱟᱜᱼᱟ, ᱟᱫᱚ ᱟᱢᱮᱢ ᱠᱟᱛᱷᱟᱭᱟ ᱵᱟ᱾ ᱟᱫᱚ? ᱦᱮᱸ ᱥᱟᱸᱜᱟᱛ᱾ ᱦᱮᱸ᱾ ᱟᱹᱛᱩ ᱥᱟᱹᱜᱟᱹᱭ ᱠᱷᱟᱱᱴᱟᱲ ᱵᱟᱦᱟ, ᱦᱮᱸ᱾ ᱥᱟᱸᱜᱟᱛ ᱥᱟᱹᱜᱟᱹᱭ ᱜᱚᱴᱟ ᱯᱟᱲᱟ᱾ ᱴᱷᱤᱠᱮᱢ ᱞᱟᱹᱭ ᱠᱟᱜᱼᱟ᱾ ᱥᱟᱸᱜᱟᱛ ᱥᱟᱹᱜᱟᱹᱭ ᱜᱚᱴᱟ ᱯᱟᱲᱟ, ᱫᱮᱞᱟᱧ ᱤᱫᱤ ᱢᱮᱭᱟ ᱟᱞᱮ ᱚᱲᱟᱜ᱾ ᱤᱱᱠᱟᱹ ᱫᱚ ᱵᱟᱹᱧ ᱪᱟᱞᱟᱜᱼᱟ᱾ ᱪᱮᱫ ᱪᱤᱠᱟᱹᱭᱮᱱᱟ ᱥᱟᱸᱜᱟᱛ? ᱥᱟᱸᱜᱟᱛ, ᱠᱟᱛᱷᱟ ᱫᱚ ᱦᱩᱭᱩᱜ ᱠᱟᱱᱟ ᱥᱟᱸᱜᱟᱛ, I love you. ᱢᱮᱱᱫᱚ ᱤᱧ ᱟᱢᱤᱧ ᱥᱤᱵᱤᱞᱟᱢ ᱠᱟᱱᱟ ᱟᱨ ᱛᱮᱦᱮᱧ ᱜᱤᱧ ᱤᱫᱤ ᱩᱛᱟᱹᱨ ᱢᱮᱭᱟ᱾ ᱦᱳᱭ ᱥᱟᱸᱜᱟᱛ, ᱦᱳᱭ᱾ ᱤᱧ ᱠᱚᱫᱚ ᱵᱟᱹᱧ ᱠᱩᱥᱤᱭᱟᱢ ᱠᱟᱱᱟ᱾ ᱦᱮᱸ? ᱤᱧ ᱫᱚ ᱵᱟᱹᱧ ᱠᱩᱥᱤᱭᱟᱢ ᱠᱟᱱᱟ᱾ ᱵᱟᱢ ᱠᱩᱥᱤᱭᱟᱹᱧ ᱠᱟᱱᱟ? ᱤᱫᱤ ᱩᱛᱟᱹᱨ ᱢᱤᱭᱟᱹᱧ ᱥᱟᱸᱜᱟᱛ, ᱤᱫᱤ ᱩᱛᱟᱹᱨ ᱢᱤᱭᱟᱹᱧ᱾ ᱚᱪᱚᱜ ᱢᱮ ᱤᱧᱟᱹᱜ ᱠᱷᱚᱱ, ᱤᱧ ᱩᱢᱩᱜ ᱤᱧ ᱪᱟᱞᱟᱜ ᱞᱟᱜᱟᱜ᱾ ᱦᱮᱸ? ᱩᱢᱩᱜ ᱤᱧ ᱪᱟᱞᱟᱜ ᱞᱟᱜᱟᱜ᱾ ᱩᱢᱩᱜ ᱮᱢ ᱥᱮᱱ? ᱪᱟᱞᱟᱜ ᱢᱮ ᱱᱤᱛᱚᱜ, ᱛᱩᱢᱵᱩᱫ ᱟᱛᱮ ᱮᱢ ᱵᱷᱤᱸᱫᱟᱹᱲᱚᱜ᱾ ᱪᱮᱫᱟᱜ? ᱟᱹᱪᱤᱢᱟᱜ ᱢᱤᱭᱟᱹᱧ᱾ ᱦᱚᱨ ᱠᱷᱟᱨᱟᱯ ᱮᱱ ᱛᱟᱢᱟ᱾ ᱮ ᱥᱟᱸᱜᱟᱛ, ᱟᱢ ᱫᱚ ᱱᱚᱰᱮ ᱢᱮᱱᱟᱢᱟ ᱵᱟᱝ? ᱦᱟᱭ ᱨᱮ, ᱦᱟᱭ ᱨᱮ, ᱟᱢ ᱯᱟᱱᱛᱮ ᱯᱟᱱᱛᱮ ᱛᱮ ᱜᱚᱴᱟᱧ ᱞᱟᱸᱜᱟ ᱪᱟᱵᱟᱭᱮᱱᱟ᱾ ᱮ ᱥᱟᱸᱜᱟᱛ, ᱦᱮᱸ᱾ ᱤᱧ ᱫᱚ ᱪᱮᱫ ᱠᱷᱟᱹᱛᱤᱨ ᱯᱟᱱᱛᱮᱧ ᱠᱟᱱᱟ ᱵᱷᱟᱞᱟ? ᱛᱮᱦᱮᱧ ᱤᱧ ᱤᱫᱤ ᱥᱟᱱᱟᱧ ᱠᱟᱱᱟ᱾ ᱟᱢ ᱫᱚ ᱪᱮᱫ ᱮᱢ ᱪᱤᱠᱟᱹᱭᱟ ᱱᱚᱰᱮ ᱫᱚ? ᱦᱮᱸ? ᱤᱫᱤ ᱥᱟᱱᱟᱭᱮᱫ ᱢᱮᱭᱟ ᱵᱟ, ᱤᱫᱤ ᱥᱟᱱᱟᱭᱮᱫ ᱢᱮᱭᱟ᱾ ᱮᱢᱟᱢᱟᱞᱟᱝ ᱦᱟᱸᱜ, ᱢᱟᱲᱟᱝ ᱠᱷᱚᱱᱤᱧ ᱞᱟᱹᱭ ᱠᱟᱜ ᱢᱮᱭᱟ, ᱟᱹᱞᱤᱧ ᱨᱚᱯᱚᱲ ᱡᱚᱠᱷᱚᱱ ᱟᱞᱚᱢ ᱰᱤᱥᱴᱟᱵ ᱞᱤᱧᱟ᱾ ᱛᱮᱦᱮᱧ ᱦᱚᱸᱢ ᱥᱮᱴᱮᱨᱮᱱᱟ᱾ ᱪᱮᱫ ᱤᱧ ᱢᱮᱛᱟᱢᱟ? ᱠᱩᱥᱤᱭᱟᱠᱟᱫ ᱫᱚᱧ᱾ ᱦᱮᱸ? ᱟᱹᱛᱩ ᱥᱟᱸᱜᱟᱛ ᱠᱩᱲᱤ ᱠᱟᱱ ᱫᱚᱭ᱾ ᱟᱹᱛᱩ ᱥᱟᱸᱜᱟᱛ ᱠᱩᱲᱤ ᱠᱟᱱᱟᱭ, ᱟᱢ ᱞᱟᱹᱭ ᱢᱟᱲᱟᱝ ᱨᱮ ᱤᱧᱤᱧ ᱞᱟᱹᱭ ᱦᱩᱭ ᱠᱟᱣᱫᱮᱭᱟ, ᱱᱚᱜᱼᱚᱭ ᱱᱤᱛ ᱜᱮ ᱦᱟᱸᱜ ᱮ ᱦᱩᱭ ᱞᱟᱹᱜᱤᱫ ᱟᱭ᱾ ᱟᱸᱡᱚᱢ ᱢᱮ, ᱟᱢ ᱞᱩᱛᱩᱨ ᱛᱮ ᱟᱸᱡᱚᱢ ᱢᱮ, ᱟᱨ ᱱᱚᱰᱮ ᱜᱤᱧ ᱛᱷᱩ ᱟᱢᱟ, ᱚᱱᱟ ᱛᱷᱩ ᱨᱮ ᱢᱩ ᱩᱱᱩᱢ ᱛᱮ ᱜᱩᱡᱩᱜ ᱢᱮ᱾ ᱢᱟᱥᱮ ᱥᱟᱸᱜᱟᱛ, ᱞᱟᱹᱭ ᱜᱚᱫ ᱠᱟᱜ ᱢᱮ ᱢᱤᱫ ᱫᱷᱟᱣ᱾ ᱪᱮᱫ ᱤᱧ ᱞᱟᱹᱭᱟ? I love you. ᱥᱟᱸᱜᱟᱛ, ᱟᱡ ᱫᱚ ᱵᱟᱝᱟ, ᱤᱧ ᱞᱟᱹᱭᱟᱹᱧ ᱢᱮ, ᱤᱧ᱾ ᱟᱢ I love you ᱞᱟᱹᱭᱟᱭ ᱢᱮ᱾ ᱦᱮᱸ᱾ ᱦᱮᱸ? ᱭᱟ, ᱤᱧᱤᱧ ᱠᱩᱞᱤ ᱠᱟᱫᱮᱭᱟ, ᱤᱧ ᱞᱟᱹᱭᱟᱹᱧ ᱢᱮ ᱥᱟᱸᱜᱟᱛ᱾ ᱤᱧ, ᱟᱡ ᱫᱚ ᱛᱟᱭᱚᱢ ᱟᱠᱟᱱᱟᱭ, ᱛᱟᱭᱚᱢ ᱛᱮ ᱞᱟᱹᱭᱟᱭ᱾ ᱥᱟᱸᱜᱟᱛ, ᱤᱧ, ᱤᱧ᱾ ᱟᱢᱤᱧ ᱞᱟᱹᱭᱟᱢᱟ? ᱤᱧ ᱦᱤᱨᱳ ᱠᱚᱲᱟ ᱠᱟᱹᱱᱟᱹᱧ᱾ ᱤᱧ, ᱤᱧ᱾ ᱠᱟᱛᱷᱟ ᱵᱟᱢ ᱵᱩᱡᱷᱟᱹᱣᱮᱫᱼᱟ? ᱟᱡ, ᱤᱧ ᱥᱟᱨᱟ, ᱤᱧ ᱥᱟᱨᱟ, ᱤᱧ ᱥᱟᱨᱟ, ᱟᱡ, ᱪᱮᱫ ᱮᱢ ᱵᱷᱟᱹᱵᱤᱛᱟ? Oh no! ᱟᱭᱳ᱾ ᱟᱸᱡᱚᱢ᱾ ᱜᱚᱡ ᱩᱛᱟᱹᱨᱤᱧ ᱥᱟᱸᱜᱟᱛ ᱱᱚᱰᱮᱧ ᱜᱚᱡ ᱩᱛᱟᱹᱨᱮᱭᱟ᱾ ᱤᱧ ᱢᱟᱲᱟᱝ ᱤᱧ ᱞᱟᱹᱭ ᱠᱟᱜᱼᱟ, ᱤᱧ ᱫᱚ ᱟᱹᱣᱨᱤᱢ ᱞᱟᱹᱭᱟᱹᱧᱟ, ᱟᱡ ᱜᱮ ᱠᱷᱟᱹᱞᱤ ᱞᱟᱹᱭ᱾ ᱥᱟᱸᱜᱟᱛ, ᱟᱸᱡᱚᱢ ᱢᱮ ᱥᱮ᱾ ᱟᱫᱚᱧ ᱞᱟᱸᱜᱟ ᱪᱟᱵᱟᱭᱮᱱᱟ᱾ ᱳᱦᱳ᱾ ᱮ ᱥᱟᱸᱜᱟᱛ᱾ ᱦᱮᱸ? ᱢᱤᱫᱴᱤᱡ ᱠᱟᱛᱷᱟ ᱟᱸᱡᱚᱢ ᱵᱤᱱ᱾ ᱦᱮᱸ᱾ ᱥᱟᱸᱜᱟᱛ ᱥᱟᱹᱜᱟᱹᱭ ᱞᱚᱲᱮ ᱞᱮᱠᱟ ᱜᱚᱴᱟ ᱯᱟᱲᱟ ᱜᱮ ᱞᱟᱴᱷᱟᱜᱼᱟ᱾ ᱟᱪᱪᱷᱟ᱾ ᱟᱨ ᱤᱧ ᱫᱚ ᱢᱤᱫᱴᱤᱡ ᱠᱚᱲᱟ ᱠᱟᱛᱷᱟᱧ ᱮᱢ ᱠᱟᱫᱮᱭᱟ, ᱛᱮᱦᱮᱧ ᱜᱮ ᱟᱡ ᱥᱟᱞᱟᱜ ᱤᱧ ᱩᱴᱷᱟᱹᱜᱼᱟ᱾ ᱟᱨ ᱤᱧᱟᱹᱜ ᱫᱩᱞᱟᱹᱲ ᱧᱟᱢ ᱞᱟᱹᱜᱤᱫ ᱟᱞᱚᱵᱤᱱ ᱪᱷᱩᱴᱟᱹᱜᱼᱟ᱾ ᱵᱟᱭ ᱵᱟᱭ ᱨᱮ ᱥᱟᱸᱜᱟᱛ᱾ ᱮ ᱥᱟᱸᱜᱟᱛ, ᱮ ᱥᱟᱸᱜᱟᱛ᱾ ᱭᱟ, ᱪᱮᱫ ᱞᱟᱹᱭ ᱠᱮᱜᱼᱟᱢ, ᱵᱩᱡᱷᱟᱹᱣ ᱠᱮᱜᱼᱟ? ᱦᱮᱸ, ᱢᱟᱥᱮ ᱞᱟᱹᱭ ᱢᱮ ᱫᱩᱥᱨᱟᱹ᱾ ᱤᱧᱤᱧ ᱞᱟᱹᱭᱟ? ᱦᱮᱸ᱾ ᱞᱟᱹᱭ ᱠᱮᱜᱼᱟᱭ ᱩᱱᱤ, ᱦᱮᱸ᱾ ᱥᱟᱸᱜᱟᱛ ᱥᱟᱹᱜᱟᱹᱭ ᱞᱚᱲᱮ ᱞᱮᱠᱟ, ᱦᱮᱸ? ᱜᱚᱴᱟ ᱯᱟᱲᱟ ᱞᱟᱴᱷᱟᱜᱼᱟ, ᱦᱮᱸ? ᱟᱨ ᱤᱧ ᱫᱚ ᱮᱴᱟᱜ ᱠᱚᱲᱟ ᱥᱟᱞᱟᱜ ᱤᱧ ᱩᱴᱷᱟᱹᱜᱼᱟ, ᱦᱮᱸ, ᱦᱮᱸ? ᱟᱨ ᱟᱹᱵᱤᱱ ᱫᱚ ᱟᱞᱚᱵᱤᱱ ᱪᱷᱩᱴᱟᱹᱜᱼᱟ᱾ ᱚᱱᱟᱭ ᱞᱟᱹᱭ ᱠᱮᱜᱼᱟ᱾ ᱵᱮᱠᱟᱨ ᱵᱮᱠᱟᱨ ᱛᱮ ᱟᱞᱟᱝ ᱞᱟᱝ ᱛᱟᱯᱟᱢ ᱠᱟᱱ ᱛᱟᱦᱮᱸᱜᱼᱟ, ᱦᱮᱸ? ᱪᱤᱠᱟᱹᱛᱮ ᱥᱚᱠᱛᱟ ᱚᱸᱰᱮᱢ ᱫᱟᱞ ᱠᱤᱫᱤᱧ ᱫᱚ, ᱱᱚᱣᱟ ᱯᱟᱸᱡᱟᱨ ᱡᱟᱝ ᱦᱟᱹᱥᱩᱧ ᱠᱟᱱᱟ᱾ ᱫᱟᱞ ᱞᱤᱫᱤᱧᱟ᱾ ᱩᱱᱟᱹᱜ ᱴᱩᱧᱩᱜ ᱦᱟᱹᱥᱩᱧ ᱠᱟᱱᱟ᱾ ᱛᱮᱦᱮᱧ ᱠᱷᱚᱱ ᱢᱤᱫᱴᱟᱝ ᱠᱟᱛᱷᱟ ᱞᱟᱝ ᱵᱟᱲᱟᱭ ᱠᱮᱜᱼᱟ᱾ ᱦᱮᱸ᱾ ᱱᱚᱜᱼᱚᱭ ᱱᱚᱣᱟ ᱟᱹᱛᱩ ᱨᱮᱱᱟᱜ ᱡᱮ ᱥᱟᱸᱜᱟᱛ ᱥᱟᱹᱜᱟᱹᱭ, ᱦᱳᱭ, ᱦᱳᱭ᱾ ᱱᱚᱣᱟ ᱥᱟᱸᱜᱟᱛ ᱥᱟᱹᱜᱟᱹᱭ ᱫᱚ ᱮᱠᱫᱚᱢ ᱡᱚᱡᱚ ᱜᱮᱭᱟ᱾ ᱜᱮᱭᱟ᱾